ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱟᱥᱟ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱟᱹᱰᱤ ᱱᱟᱯᱟᱭ ᱢᱤᱱᱟᱹᱧᱟ᱾ ᱛᱚ ᱪᱟᱥ ᱠᱤᱪᱷᱩ ᱞᱮ ᱢᱮᱱ ᱠᱷᱟᱱ ᱪᱮᱫ ᱵᱟᱹᱱᱩᱜᱼᱟ, ᱛᱮᱦᱮᱧ ᱫᱚ ᱥᱮᱛᱟᱜ ᱥᱮᱛᱟᱜ ᱤᱧ ᱵᱮᱨᱮᱫ ᱠᱟᱱᱟ, ᱵᱮᱨᱮᱫ ᱠᱟᱛᱮ ᱟᱹᱰᱤ ᱨᱮᱜᱮᱧ ᱵᱮᱨᱮᱫ ᱠᱟᱱᱟ᱾ ᱛᱮᱦᱮᱧ ᱫᱚ ᱠᱳ ᱫᱚ ᱠᱞᱟᱥ ᱢᱮᱱᱟᱜ ᱛᱟᱭᱟ, ᱩᱱᱤ ᱫᱚ ᱠᱞᱟᱥ ᱮ ᱚᱰᱚᱠ ᱮᱱᱟ᱾ ᱟᱨ ᱚᱱᱛᱮ ᱫᱚ ᱯᱤᱥᱤ ᱫᱚ ᱯᱚᱨᱚᱴᱟᱭ ᱡᱚᱢ ᱮᱫᱟ᱾ ᱪᱚᱞᱚ ᱵᱚᱱ ᱧᱮᱞ ᱞᱮᱜᱮ᱾ ᱱᱚᱜᱼᱚᱭ ᱱᱚᱰᱮ ᱯᱚᱨᱚᱴᱟ ᱤᱥᱤᱱ ᱪᱟᱞᱟᱜ ᱠᱟᱱᱟ᱾ ᱱᱚᱰᱮ ᱫᱚ ᱫᱚᱦᱚ ᱢᱮᱱᱟᱜᱼᱟ᱾ ᱛᱤᱱᱟᱹᱜ ᱮᱢ ᱤᱥᱤᱱ ᱫᱟ ᱯᱤᱥᱤ? ᱛᱤᱱᱟᱹᱜ ᱮᱢ ᱤᱥᱤᱱ ᱫᱟ? ᱛᱤᱱᱟᱹᱜ ᱮᱢ ᱤᱥᱤᱱ ᱫᱟ? ᱢᱚᱬᱮ ᱜᱚᱴᱟᱝ᱾ ᱚᱱᱮ ᱚᱱᱟ ᱨᱮ ᱢᱮᱱᱟᱜᱼᱟ᱾ ᱚ, ᱛᱚ ᱱᱚᱜᱼᱚᱭ ᱛᱚ ᱦᱩᱭ ᱠᱟᱱ ᱛᱟᱦᱮᱸᱫ᱾ ᱚᱱᱟ ᱨᱮ ᱠᱤᱪᱷᱩ ᱤᱥᱤᱱ ᱠᱟᱫᱟᱭ ᱟᱨ ᱱᱚᱜᱼᱚᱭ ᱠᱤᱪᱷᱩ, ᱟᱨ ᱱᱚᱜᱼᱚᱭ ᱠᱤᱪᱷᱩ ᱟᱹᱣᱨᱤ ᱤᱥᱤᱱ ᱦᱩᱭᱩᱜᱼᱟ᱾ ᱟᱨ ᱱᱚᱣᱟ ᱨᱮ ᱡᱟᱹᱱᱤᱡ ᱠᱷᱟᱱ ᱫᱚ ᱟᱹᱞᱩ ᱵᱷᱟᱡᱟ ᱢᱮᱱᱟᱜᱼᱟ, ᱦᱮᱸ ᱥᱮ? ᱞᱚᱞᱚ ᱠᱟᱱᱟ᱾ ᱱᱚᱜᱼᱚᱭ ᱛᱚᱨᱟ ᱟᱹᱞᱩ ᱵᱷᱟᱹᱡᱤ᱾ ᱫᱩᱲᱩᱵ ᱞᱮᱱ ᱜᱤᱧ᱾ ᱯᱤᱥᱤ ᱫᱚ ᱚᱸᱰᱮ ᱯᱚᱨᱚᱴᱟ ᱤᱥᱤᱱ ᱛᱟᱭ, ᱤᱧ ᱫᱚ ᱛᱤᱸᱜᱩ ᱛᱤᱸᱜᱩᱧ ᱧᱮᱞ ᱵᱟᱲᱟᱭ ᱠᱟᱱᱟ᱾ ᱠᱟᱹᱢᱤ ᱢᱟ ᱪᱮᱫ ᱦᱚᱸ ᱵᱟᱝ ᱞᱟᱜᱟᱣᱤᱧ ᱠᱟᱱᱟ ᱮᱠᱫᱚᱢ᱾ ᱟᱨ ᱡᱟᱹᱯᱤᱫ ᱡᱟᱹᱯᱤᱫ ᱛᱮ ᱨᱚᱲ ᱪᱮᱫᱠᱟ ᱢᱚᱴᱟᱣ ᱟᱠᱟᱱ ᱛᱤᱧᱟᱹ ᱤᱧᱟᱹᱜ ᱢᱟᱥᱮ, ᱮᱠᱫᱚᱢ ᱵᱚᱛᱚᱨ ᱜᱮ ᱟᱸᱡᱚᱢᱚᱜ ᱠᱟᱱ ᱛᱤᱧᱟᱹ᱾ ᱛᱚ ᱡᱟᱠ ᱜᱮ ᱫᱤᱫᱤ ᱯᱷᱳᱱ ᱦᱩᱭ ᱞᱮᱱᱟ, ᱟᱨ ᱫᱤᱫᱤ ᱯᱷᱳᱱ ᱠᱟᱛᱮ ᱞᱟᱹᱭ ᱠᱮᱫᱟᱭ ᱡᱮ ᱩᱱᱤ ᱫᱚ ᱱᱤᱛᱚᱜ ᱨᱮᱫᱚ ᱵᱟᱭ ᱦᱤᱡᱩᱜᱼᱟ, ᱟᱨ ᱥᱮ ᱟᱹᱭᱩᱵ ᱵᱮᱲᱟ ᱦᱤᱡᱩᱜᱼᱟ᱾ ᱫᱟᱫᱟ ᱚᱯᱷᱤᱥ ᱮ ᱪᱟᱞᱟᱜᱼᱟ ᱢᱮᱱ ᱠᱟᱫᱮᱭᱟ, ᱛᱚ ᱚᱯᱷᱤᱥ ᱮ ᱪᱟᱞᱟᱜᱼᱟ, ᱚᱸᱰᱮ ᱠᱟᱹᱢᱤ ᱯᱩᱨᱟᱹᱣ ᱠᱟᱛᱮ, ᱚᱱᱟ ᱚᱯᱷᱤᱥ ᱠᱚᱨᱟᱣ ᱠᱟᱛᱮ ᱛᱟᱨᱯᱚᱨᱮ ᱦᱤᱡᱩᱜ ᱟᱭ ᱦᱟᱸᱜ᱾ ᱵᱟᱭ ᱩᱭᱦᱟᱹᱨᱤᱧ ᱠᱟᱱᱟ ᱤᱧ ᱫᱤᱫᱤ, ᱤᱧ ᱫᱚ ᱵᱷᱳᱭ ᱠᱟᱹᱴᱤᱡ ᱵᱟᱭ ᱩᱭᱦᱟᱹᱨᱤᱧ ᱠᱟᱱᱟ᱾ ᱵᱟᱹᱵᱩ ᱦᱚᱸ ᱪᱟᱞᱟᱣᱮᱱᱟ ᱠᱚᱞᱮᱡᱽ, ᱢᱟᱱᱮ ᱟᱡ ᱯᱟᱲᱦᱟᱣ ᱡᱟᱦᱟᱸᱭ ᱛᱟᱦᱮᱱ᱾ ᱤᱧ ᱫᱚ ᱚᱱᱠᱟ ᱢᱮᱫᱦᱟ ᱵᱞᱩᱭᱮᱱ ᱛᱤᱧᱟᱹ ᱪᱤᱠᱟᱹᱛᱮ? Oh my God, ᱴᱷᱤᱠ ᱜᱮᱭᱟ᱾ ᱛᱚ ᱥᱟᱨᱟᱫᱤᱱ ᱢᱟᱱ ᱢᱤᱫᱴᱮᱱ ᱵᱳᱨᱤᱝ ᱰᱮ ᱛᱮᱦᱮᱧ ᱫᱚ, ᱠᱟᱨᱚᱱ ᱦᱚᱞᱟ ᱢᱟᱦᱫᱮᱨ ᱫᱚ ᱯᱨᱚᱪᱩᱨ ᱞᱤᱧ ᱜᱚᱞᱯᱚ ᱠᱟᱫᱟ, ᱯᱨᱚᱪᱩᱨ ᱡᱟ ᱞᱤᱧ ᱦᱮᱡ ᱠᱟᱱᱟ, ᱵᱟᱱᱟ ᱦᱚᱲ ᱞᱤᱧ ᱥᱚᱢᱟᱱ ᱜᱮᱭᱟ, ᱵᱚᱠ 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 ᱫᱚᱢᱮ ᱞᱤᱧ ᱫᱟᱲᱮᱭᱟᱜᱼᱟ ᱞᱤᱧ᱾ ᱛᱚ ᱚᱱᱟ ᱠᱷᱮᱛᱨᱮ ᱫᱟᱭᱟ ᱜᱮ ᱛᱮᱦᱮᱧ ᱫᱚ᱾ ᱤᱧ ᱦᱚᱸ ᱜᱟᱯᱟ ᱫᱚᱧ ᱪᱟᱞᱟᱜᱼᱟ, ᱜᱟᱯᱟ ᱫᱚ ᱱᱤᱛᱚᱜ ᱫᱚᱧ ᱚᱰᱚᱠᱚᱜᱼᱟ, ᱥᱮᱛᱟᱜ ᱨᱤᱧ ᱪᱟᱞᱟᱜᱼᱟ ᱵᱚᱞᱮ᱾ ᱠᱟᱨᱚᱱ ᱛᱮᱦᱮᱧ ᱠᱞᱟᱥ ᱤᱧ ᱵᱚᱱᱫᱚᱭᱮᱫᱟ, ᱜᱟᱯᱟ ᱠᱞᱟᱥ ᱞᱟᱜᱟᱜᱼᱟ᱾ ᱪᱤᱠᱟᱹᱭᱮᱱᱟ? ᱜᱟᱯᱟ ᱠᱷᱚᱱᱟᱜ ᱠᱞᱟᱥ ᱦᱩᱭᱩᱜᱼᱟ, ᱠᱚᱨᱟᱣ ᱦᱩᱭᱩᱜᱼᱟ, ᱯᱟᱲᱦᱟᱣ ᱦᱩᱭᱩᱜᱼᱟ ᱠᱟᱹᱴᱤᱡ᱾ ᱚᱱᱟ ᱯᱚᱨᱫᱟ ᱦᱚᱛᱮᱡ ᱛᱮ ᱡᱟᱹᱱᱤᱡ ᱠᱷᱟᱱ ᱫᱚ ᱵᱞᱩ ᱵᱞᱩ ᱤᱧ ᱢᱮᱫᱦᱟ ᱨᱮ ᱦᱮᱡ ᱟᱹᱧ ᱠᱟᱱᱟ ᱚᱱᱠᱟ᱾ ᱪᱟᱭ ᱟᱹᱜᱩ ᱠᱟᱫᱤᱧᱟ, ᱪᱤᱱᱤ ᱠᱚ ᱮᱢ ᱠᱟᱫᱤᱧᱟ ᱤᱧ ᱫᱚ ᱰᱷᱮᱨ ᱧᱚᱜ ᱜᱮ᱾ ᱟᱢ ᱫᱚ ᱪᱤᱱᱤ ᱵᱟᱢ ᱡᱚᱢ ᱜᱮᱭᱟ? ᱵᱟᱝ᱾ ᱜᱚᱜᱚ ᱛᱟᱠᱚ ᱫᱚ ᱱᱩᱠᱩ ᱫᱚ ᱡᱚᱛᱚ ᱮᱠᱤ ᱠᱟᱱᱟ ᱠᱚ, ᱡᱚᱛᱚ ᱥᱩᱜᱟᱨ᱾ ᱵᱚᱭᱮᱥ ᱦᱚᱲ ᱫᱚ ᱥᱩᱜᱟᱨ ᱦᱩᱭᱩᱜᱼᱟ᱾ ᱤᱧ ᱡᱟ ᱯᱚᱨᱤᱢᱟᱱ ᱪᱟ ᱧᱩᱧ ᱮᱦᱚᱵ ᱠᱟᱫᱟ, ᱤᱧ ᱦᱚᱸ ᱟᱯᱮ ᱞᱮᱠᱟ ᱛᱮᱫᱚ ᱤᱧᱟᱹᱜ ᱦᱚᱸ ᱥᱩᱜᱟᱨ ᱦᱩᱭᱩᱜ ᱛᱤᱧᱟᱹ᱾ ᱤᱧ ᱢᱟ ᱪᱟ ᱧᱩ᱾ ᱤᱧ ᱞᱟᱦᱟ ᱫᱚ ᱵᱟᱹᱧ ᱧᱩᱭ ᱜᱮᱭᱟ᱾ ᱚᱱᱮ ᱤᱭᱟᱹ ᱨᱮ ᱵᱚᱨᱚᱝ, ᱢᱮᱥ ᱨᱮ ᱚᱠᱟ ᱡᱚᱠᱷᱚᱱ ᱵᱟᱨ ᱫᱷᱟᱣ ᱧᱩᱭ ᱜᱮ, ᱥᱮᱛᱟᱜ ᱨᱤᱧ ᱧᱩ ᱠᱮᱫ ᱜᱮ, ᱟᱨ ᱠᱞᱟᱥ ᱠᱷᱚᱱᱟᱜ ᱦᱮᱡ ᱠᱟᱛᱮ ᱠᱟᱹᱴᱤᱡ ᱪᱟ ᱧᱩ ᱠᱟᱹᱴᱤᱡ ᱯᱷᱨᱮᱥ ᱧᱚᱜ ᱟᱹᱭᱠᱟᱹᱜᱼᱟ, ᱧᱩ ᱦᱩᱭᱩᱜᱼᱟ᱾ ᱵᱟᱝ, ᱥᱮᱛᱟᱜ ᱵᱮᱲᱟ ᱦᱚᱸ, ᱟᱹᱭᱩᱵ ᱵᱮᱲᱟ ᱜᱮ ᱰᱷᱮᱨᱤᱧ ᱧᱩᱭᱟ, ᱥᱮᱛᱟᱜ ᱵᱮᱲᱟ ᱫᱚ ᱵᱟᱹᱧ ᱧᱩᱭ ᱜᱮᱭᱟ᱾ ᱟᱫᱚ ᱤᱧ ᱫᱚ ᱟᱢ ᱞᱟᱹᱭ ᱥᱮ, ᱫᱚᱢᱮ ᱪᱤᱱᱤᱧ ᱮᱢᱟ᱾ ᱚᱠᱚᱭ ᱤᱧ? ᱤᱧ᱾ ᱟᱨᱤᱧ ᱮᱢᱟ ᱠᱚᱣᱟ? ᱵᱟᱝ, ᱵᱟᱝ᱾ ᱴᱷᱤᱠ ᱜᱮᱭᱟ, ᱟᱫᱚ ᱤᱧ ᱫᱚ ᱵᱟᱹᱧ ᱟᱱᱫᱟᱡᱽ ᱫᱟᱲᱮᱭᱟᱜᱼᱟ᱾ ᱢᱤᱫ ᱪᱟᱢᱚᱪ ᱤᱧ ᱮᱢᱟ ᱠᱚᱣᱟ᱾ ᱟᱨ ᱦᱚᱯᱚᱱ ᱴᱟᱜ ᱚᱱᱠᱟ ᱜᱮ ᱮᱢᱟᱭ᱾ ᱵᱟᱹᱵᱩ, ᱵᱟᱹᱵᱩ, ᱛᱤᱨᱮᱢ ᱨᱟᱹᱜᱤ ᱛᱮᱢ ᱴᱷᱚᱣᱟᱭ ᱠᱟᱱᱟ ᱥᱮ ᱵᱷᱟᱹᱜᱤ ᱛᱮ? ᱨᱟᱹᱜᱤ ᱛᱮᱢ ᱴᱷᱚᱣᱟᱭ ᱠᱟᱱᱟ ᱥᱮ ᱵᱷᱟᱹᱜᱤ ᱛᱮ? ᱤᱧᱟᱹᱜ ᱫᱚ ᱵᱷᱟᱜᱮ ᱫᱚ ᱵᱟᱹᱱᱩᱜᱼᱟ ᱛᱚ, ᱦᱮᱸ᱾ ᱤᱧ ᱫᱚ ᱡᱟᱦᱟᱸ ᱞᱮᱠᱟ ᱠᱚ ᱥᱩᱨ ᱵᱟᱲᱟ ᱟᱹᱧ᱾ ᱡᱚᱢ ᱠᱚ ᱡᱚᱛᱚ ᱦᱩᱭ ᱥᱟᱹᱛ ᱟᱠᱟᱱᱟ, ᱯᱨᱚᱪᱩᱨ ᱤᱧ ᱡᱚᱢ ᱠᱮᱫᱟ, ᱯᱚᱨᱮ ᱛᱮ ᱟᱨᱚ ᱵᱤᱞᱤ ᱡᱚᱢ ᱦᱚᱪᱚ ᱠᱤᱫᱤᱧᱟ᱾ ᱛᱟᱨᱯᱚᱨ ᱠᱟᱭᱨᱟ ᱟᱹᱣᱨᱤ ᱦᱩᱭᱩᱜᱼᱟ᱾ ᱩᱱᱟᱹᱜ ᱡᱤᱱᱤᱥ ᱫᱚ ᱵᱟᱹᱧ ᱡᱚᱢ ᱠᱮᱭᱟ᱾ ᱟᱨ ᱱᱚᱜᱼᱚᱭ ᱛᱮᱦᱮᱧᱟᱜ ᱥᱯᱮᱥᱟᱞ ᱦᱩᱭᱩᱜ ᱠᱟᱱᱟ ᱦᱟᱹᱠᱩ ᱱᱚᱰᱮ ᱠᱚ ᱵᱷᱟᱹᱡᱤᱭᱮᱫᱟ, ᱱᱚᱰᱮ ᱰᱟᱞ, ᱱᱚᱣᱟ ᱨᱮ ᱫᱟᱠᱟ᱾ ᱫᱟᱠᱟ ᱫᱚ ᱦᱩᱭ ᱠᱟᱱᱟ? ᱦᱮᱸ, ᱨᱮᱰᱤ ᱠᱟᱱᱟ᱾ ᱟᱨ ᱱᱚᱰᱮ ᱦᱩᱭᱩᱜ ᱠᱟᱱᱟ ᱩᱱᱠᱩ ᱪᱤᱝᱲᱤ ᱵᱟᱪᱷᱟᱣ ᱠᱚᱣᱟ ᱯᱤᱥᱤ᱾ ᱪᱮᱫ ᱠᱚ ᱛᱮᱦᱮᱧ ᱫᱚ ᱪᱮᱫ ᱠᱚᱢ ᱤᱥᱤᱱ ᱠᱟᱱᱟ ᱯᱤᱥᱤ? ᱛᱮᱦᱮᱧ ᱫᱚ ᱦᱟᱹᱠᱩᱧ ᱵᱷᱟᱹᱡᱤᱭᱮᱫ ᱠᱚᱣᱟ ᱩᱱᱠᱩ᱾ ᱩᱛᱩ ᱠᱚᱧ ᱥᱮ ᱵᱷᱟᱡᱟ ᱠᱚᱣᱟ᱾ ᱫᱟᱞ ᱤᱧ ᱠᱚᱨᱟᱣ ᱮᱫᱟ᱾ ᱟᱪᱪᱷᱟ᱾ ᱟᱨ ᱱᱚᱜᱼᱚᱭ ᱱᱩᱠᱩ ᱪᱤᱝᱲᱤ ᱫᱤᱭᱮ ᱦᱟᱱᱟ ᱤᱪᱚᱲ᱾ ᱦᱟᱱᱟ ᱤᱪᱚᱲ᱾ ᱟᱸᱰᱮ ᱵᱟᱝ? ᱦᱳᱭ᱾ ᱱᱚᱣᱟ ᱫᱚ ᱱᱚᱝᱠᱟ ᱜᱮᱫ ᱠᱟᱛᱮ ᱜᱮᱠᱚ ᱟᱹᱠᱷᱨᱤᱧᱟ? ᱦᱮᱸ, ᱜᱮᱫ᱾ ᱥᱮᱢ ᱜᱮᱫ ᱦᱚᱪᱚ ᱠᱮᱫ ᱠᱚᱣᱟ? ᱵᱟᱝ, ᱜᱮᱫ ᱠᱟᱛᱮ ᱚᱱᱟᱛᱮᱧ ᱠᱩᱲᱤᱧ ᱟᱹᱜᱩ ᱠᱟᱫᱟ, ᱠᱟᱨᱚᱱ ᱜᱮᱫ ᱫᱚ ᱚᱥᱩᱵᱤᱫᱷᱟ ᱜᱮᱭᱟ ᱛᱚ ᱚᱱᱟ ᱨᱮ᱾ ᱚᱱᱟᱛᱮᱧ ᱜᱮᱫ ᱦᱚᱪᱚ᱾ ᱟᱪᱪᱷᱟ, ᱟᱪᱪᱷᱟ, ᱤᱧ ᱦᱟᱯᱮ ᱢᱤᱫᱴᱟᱝ ᱜᱮᱫ, ᱤᱧ ᱱᱚᱣᱟ ᱤᱪᱚᱲ ᱜᱮᱫ ᱵᱟᱹᱧ ᱵᱟᱲᱟᱭ ᱛᱟᱦᱮᱸ ᱤᱧ, ᱛᱚ ᱠᱟᱹᱴᱤᱡ ᱪᱟᱞᱟᱝ ᱢᱤᱫᱴᱮᱱ ᱧᱮᱞ ᱞᱮᱜᱮ ᱥᱮ᱾ ᱟᱪᱪᱷᱟ, ᱢᱟᱱᱮ ᱚᱱᱟ ᱛᱟᱞᱟ ᱨᱮᱱᱟᱜ ᱡᱟᱦᱟᱸ ᱛᱟᱦᱮᱱᱟ, ᱚᱱᱟ ᱫᱚᱠᱚ ᱜᱤᱰᱤᱭᱟᱠᱚ᱾ ᱦᱮᱸ᱾ ᱟᱨ ᱚᱱᱛᱮᱱᱟᱜ ᱵᱚᱨᱚᱝ ᱠᱚ ᱦᱟᱛᱟᱣᱟ ᱠᱚ, ᱵᱟᱝ? ᱟᱨ ᱤᱧ ᱫᱚᱧ ᱪᱤᱠᱟᱹᱣ ᱠᱟᱫᱟ, ᱱᱚᱣᱟ ᱛᱟᱞᱟ ᱦᱚᱸ ᱚᱱᱟ ᱫᱷᱟᱨᱮ ᱨᱮᱱᱟᱜ ᱜᱤᱧ ᱜᱮᱫ ᱪᱟᱵᱟ ᱞᱮᱫᱟ, ᱟᱨ ᱦᱚᱸ ᱚᱱᱟ ᱜᱤᱧ ᱦᱟᱛᱟᱣ ᱞᱮᱫᱟ, ᱛᱚ ᱵᱟᱝ ᱤᱥᱤᱱ ᱟᱠᱟᱱ ᱛᱤᱧ ᱛᱟᱦᱮᱸᱫ᱾ ᱡᱟᱠ ᱜᱮ, ᱥᱮᱬᱟ ᱠᱤᱫᱟᱹᱧ᱾ ᱟᱨ ᱚᱱᱟ ᱨᱮᱫᱚ ᱯᱟᱴ ᱟᱲᱟᱜ, ᱚᱱᱟ ᱵᱷᱟᱹᱡᱤᱭᱟ᱾ ᱚᱱᱟ ᱯᱟᱴ ᱟᱲᱟᱜ ᱫᱚ ᱛᱤᱱᱟᱹᱜ ᱛᱮᱢ ᱦᱟᱛᱟᱣ ᱠᱮᱫᱟ ᱯᱤᱥᱤ? ᱛᱤᱱᱟᱹᱜ ᱜᱟᱱ ᱠᱟᱹᱣᱰᱤ? 10 ᱴᱟᱠᱟ᱾ ᱵᱟᱵᱟ, 10 ᱴᱟᱠᱟ᱾ ᱛᱟᱨ ᱪᱮ ᱥᱟᱯᱷᱟ ᱠᱟᱛᱮᱧ ᱫᱚᱦᱚ ᱟᱠᱟᱫᱟ᱾ ᱛᱟᱨ ᱪᱮ 10 ᱴᱟᱠᱟ ᱛᱮ ᱡᱩᱫᱤ ᱵᱚᱱ ᱪᱟᱥ ᱟᱵᱚᱱ, ᱟᱹᱰᱤ ᱜᱟᱱ ᱯᱟᱴ ᱟᱲᱟᱜ ᱦᱩᱭᱩᱜᱼᱟ, ᱵᱟᱝ? ᱡᱩᱫᱤ ᱪᱟᱨᱟ ᱵᱚᱱ ᱦᱟᱛᱟᱣᱟ ᱥᱮ᱾ ᱦᱮᱸ, 10 ᱴᱟᱠᱟ ᱢᱟ ᱛᱤᱱᱟᱹᱜ ᱜᱟᱱ? ᱦᱮᱸ, ᱥᱟᱹᱨᱤ ᱜᱮ᱾ ᱟᱨ ᱱᱚᱜᱼᱚᱭ ᱱᱚᱣᱟ ᱫᱚ ᱦᱟᱸᱜ ᱵᱷᱟᱹᱡᱤ ᱦᱟᱸᱜ ᱫᱚᱦᱚ ᱟᱹᱞᱤᱧᱟᱭ ᱫᱤᱫᱤ ᱛᱟᱹᱞᱤᱧ ᱫᱚ, ᱢᱤᱫᱴᱟᱝ ᱠᱟᱛᱮ ᱵᱷᱟᱹᱡᱤ ᱫᱚᱦᱚ ᱦᱚᱴᱚ ᱟᱹᱞᱤᱧᱟ, ᱠᱟᱨᱚᱱ ᱵᱩᱡᱮᱫ ᱜᱮᱭᱟ ᱯᱮ ᱛᱚ, ᱵᱟᱲᱟᱭ ᱜᱮᱭᱟ ᱯᱮ, ᱩᱛᱩ ᱦᱟᱹᱠᱩ ᱢᱟ ᱵᱟᱹᱧ ᱡᱚᱢ, ᱥᱚᱠᱷᱤᱱ ᱢᱚᱪᱟ ᱛᱤᱧ᱾ ᱯᱤᱥᱤ, ᱪᱮᱫ ᱞᱮᱠᱟᱢ ᱪᱷᱟᱲᱟᱭᱮᱫ ᱠᱚᱣᱟ? ᱤᱧ ᱢᱟ ᱛᱚ ᱪᱤᱝᱲᱤ ᱵᱟᱪᱷᱟᱣ ᱵᱟᱹᱧ ᱵᱟᱲᱟᱭᱟ᱾ ᱱᱚᱜᱼᱚᱭ ᱛᱚ ᱱᱚᱝᱠᱟ ᱪᱷᱟᱞᱤᱧ ᱪᱷᱟᱲᱟᱣ ᱠᱮᱫ ᱛᱟᱠᱚᱣᱟ᱾ ᱟᱫᱚ ᱦᱚᱸᱜᱼᱚᱭ ᱱᱚᱰᱮ ᱢᱤᱫᱴᱟᱝ ᱤᱭᱟᱹ ᱢᱮᱱᱟᱜ ᱛᱟᱠᱚᱣᱟ, ᱢᱟᱱᱮ ᱦᱮᱸᱫᱮ ᱥᱤᱨᱟᱹ, ᱱᱚᱣᱟ ᱨᱮᱫᱚ ᱥᱮ ᱱᱚᱝᱨᱟ ᱛᱟᱦᱮᱱᱟ, ᱵᱩᱡᱽ ᱠᱮᱫᱟᱢ? ᱟᱪᱪᱷᱟ, ᱟᱪᱪᱷᱟ᱾ ᱚᱱᱟ ᱫᱚ ᱞᱟᱡ ᱛᱮᱫ ᱠᱟᱱ ᱛᱟᱠᱚᱣᱟ ᱟᱨᱠᱤ, ᱵᱟᱝ? ᱦᱳᱭ, ᱚᱱᱟ ᱱᱚᱜᱼᱚᱭ ᱛᱤᱱᱟᱹᱜ ᱱᱚᱝᱨᱟ, ᱚᱱᱟ ᱪᱷᱟᱲᱟᱣ ᱛᱟᱠᱚᱣᱟ᱾ ᱟᱪᱪᱷᱟ, ᱤᱧ ᱫᱚ ᱵᱟᱹᱧ ᱵᱟᱲᱟᱭ ᱛᱟᱦᱮᱸᱫ᱾ ᱡᱷᱚᱛᱚ ᱚᱱᱮ ᱵᱷᱤᱰᱤᱭᱳ ᱠᱚᱨᱮ ᱜᱤᱧ ᱧᱮᱞ ᱵᱟᱲᱟ ᱟᱠᱟᱫ ᱛᱟᱦᱮᱸᱫ, ᱟᱢ ᱥᱚᱫᱚᱨ ᱥᱟᱢᱟᱝ ᱤᱧ ᱧᱮᱞ ᱞᱮᱫ ᱢᱮᱭᱟ᱾ ᱦᱳᱭ᱾ ᱚᱱᱮ ᱡᱷᱚᱛᱚᱧ ᱪᱷᱟᱲᱟᱣᱟ, ᱟᱫᱚ ᱤᱭᱟᱹ ᱠᱮᱫᱟᱹᱧ᱾ ᱡᱟᱦᱟᱱᱟᱜ ᱛᱮᱜᱮ ᱪᱷᱩᱨᱤ ᱛᱟᱱᱟᱜ ᱛᱮᱢ ᱤᱭᱟᱹ ᱞᱮᱠᱷᱟᱱ ᱜᱮ ᱱᱚᱣᱟ ᱫᱚ ᱩᱰᱩᱠᱚᱜᱼᱟ, ᱚᱨ ᱞᱮᱠᱷᱟᱱ ᱜᱮ᱾ ᱤᱭᱟᱹ ᱛᱚ ᱟᱨᱚ ᱟᱹᱰᱤ ᱪᱮᱦᱨᱟ ᱛᱚ ᱜᱟᱱᱚᱜᱼᱟ, ᱚᱱᱟ ᱠᱟᱸᱴᱟ ᱪᱟᱢᱚᱪ ᱛᱮ᱾ ᱦᱮᱸ, ᱚᱱᱟ ᱛᱮᱦᱚᱸ ᱟᱹᱰᱤ ᱪᱮᱦᱨᱟ ᱜᱟᱱᱚᱜᱼᱟ᱾ ᱟᱫᱚ ᱪᱷᱩᱨᱤ ᱥᱟᱢᱟᱝ ᱨᱮ ᱚᱱᱟ ᱢᱚᱡᱽ ᱜᱮ᱾ ᱪᱮᱫ ᱦᱚᱸ ᱛᱚ ᱱᱚᱰᱮ ᱫᱚ ᱠᱟᱹᱢᱤ ᱫᱚ ᱵᱟᱝ ᱛᱚ, ᱟᱫᱚ ᱚᱱᱟ ᱛᱮᱜᱮ ᱯᱤᱥᱤ ᱠᱟᱹᱴᱤᱡ ᱤᱧ ᱢᱮᱛᱟᱭ ᱠᱟᱱᱟ, ᱪᱮᱫ ᱠᱚ ᱠᱟᱹᱢᱤ ᱦᱩᱭᱩᱜᱼᱟ, ᱛᱷᱚᱲᱟ ᱠᱟᱹᱴᱤᱡ ᱩᱫᱩᱜ ᱟᱹᱧ ᱢᱮ ᱥᱮ᱾ ᱛᱚ ᱚᱱᱟ ᱱᱚᱜᱼᱚᱭ ᱢᱤᱫᱴᱤᱡ ᱠᱟᱱᱟ, ᱵᱟᱨᱭᱟ ᱟᱹᱞᱩ ᱞᱟᱹᱭ ᱢᱮ, ᱟᱨ ᱦᱩᱭᱩᱜ ᱠᱟᱱᱟ ᱫᱟᱫᱟ ᱠᱟᱹᱴᱤᱡ ᱨᱟᱹᱥᱩᱱ ᱟᱨ ᱟᱫᱟ ᱪᱷᱟᱲᱟ᱾ ᱛᱚ ᱚᱱᱟᱜᱤᱧ ᱪᱷᱟᱲᱟᱣ ᱟᱭᱟ᱾ ᱵᱩᱡᱽ? ᱴᱷᱤᱠ ᱜᱮᱭᱟ, ᱦᱮᱸ, ᱪᱚᱞᱚ᱾ ᱞᱟᱦᱟ ᱨᱮᱱᱟᱜ ᱠᱟᱛᱷᱟ ᱫᱚ ᱟᱫᱚ ᱤᱧ ᱫᱚ ᱪᱮᱫᱟᱜ ᱤᱧ ᱠᱚᱥᱴᱚᱜᱼᱟ? ᱟᱪᱪᱷᱟ, ᱤᱫᱤ ᱦᱚᱪᱚ ᱥᱮ ᱠᱚ᱾ ᱦᱮᱸ, ᱦᱮᱡ ᱦᱚᱪᱚ ᱱᱤᱭᱟᱹ ᱚᱲᱟᱜ ᱨᱮ ᱢᱤᱱᱟᱹᱧᱟ᱾ ᱤᱧᱤᱧ ᱩᱰᱩᱠᱚᱜ, ᱤᱧ ᱫᱚ ᱯᱮᱲᱟ ᱠᱚ ᱦᱮᱡ ᱠᱟᱣᱫᱤᱧᱟ᱾ ᱥᱟᱹᱨᱤ ᱠᱟᱛᱷᱟ ᱞᱟᱹᱭ ᱫᱚ, ᱪᱤᱝᱲᱤ ᱢᱟᱪᱷ ᱟᱨ ᱚᱱᱟ ᱮᱸᱪᱚᱲ ᱫᱚ ᱯᱷᱟᱨᱥᱴ ᱴᱟᱭᱤᱢ ᱤᱧ ᱡᱚᱢ ᱮᱫᱟ, ᱛᱤᱥ ᱦᱚᱸ ᱵᱟᱹᱧ ᱡᱚᱢ ᱵᱟᱲᱟ ᱟᱠᱟᱫᱟ᱾ ᱛᱚ ᱢᱤᱫ ᱫᱷᱟᱣ ᱴᱨᱟᱭ ᱦᱩᱭ ᱞᱮᱱ ᱜᱮ᱾ ᱤᱧ ᱫᱚ ᱵᱟᱹᱧ ᱵᱟᱲᱟᱭᱟ ᱪᱮᱫ ᱞᱮᱠᱟ ᱪᱮᱫ ᱞᱮᱠᱟ ᱵᱟᱝ᱾ ᱡᱩᱫᱤ ᱥᱤᱵᱤᱞᱤᱧᱟ ᱛᱟᱦᱚᱞᱮ ᱨᱮᱥᱤᱯᱤ ᱦᱟᱸᱜ ᱤᱧ ᱠᱷᱚᱭ ᱤᱫᱤ ᱛᱚᱨᱟᱭᱟ᱾ ᱵᱟᱦ, ᱥᱩᱱᱫᱚᱨ ᱛᱚ, ᱟᱹᱰᱤ ᱢᱚᱡᱽ ᱥᱤᱵᱤᱞ ᱠᱟᱱᱟ᱾ ᱠᱩᱥᱤ? ᱮᱠᱫᱚᱢ, ᱮᱠᱫᱚᱢ᱾ ᱟᱭᱢᱟ ᱥᱟᱨᱦᱟᱣ ᱛᱟᱦᱚᱞᱮ᱾ ᱟᱨᱦᱚᱧ ᱡᱚᱢ ᱦᱚᱪᱚ ᱢᱮᱭᱟ᱾ ᱴᱷᱤᱠ ᱜᱮᱭᱟ, ᱯᱨᱚᱪᱩᱨ ᱮᱢ ᱡᱚᱢ ᱦᱚᱪᱚ ᱠᱤᱫᱤᱧᱟ, ᱯᱨᱚᱪᱩᱨ, ᱛᱤᱱᱟᱹᱜ ᱠᱤᱪᱷᱩᱢ ᱡᱚᱢ ᱦᱚᱪᱚ ᱠᱤᱫᱤᱧᱟ᱾ ᱱᱚᱜᱼᱚᱭ ᱮᱭ ᱛᱤᱥᱤᱧ ᱦᱮᱡ ᱮᱱᱟ, ᱦᱚᱞᱟ ᱢᱟᱫᱷᱮᱨ ᱤᱧ ᱦᱮᱡ ᱮᱱᱟ᱾ ᱢᱟᱫᱷᱮᱨ ᱫᱚ ᱛᱤᱱᱟᱹᱜ ᱠᱤᱪᱷᱩᱧ ᱡᱚᱢ ᱠᱮᱫᱟ, ᱟᱭᱢᱟ ᱠᱤᱪᱷᱩᱧ ᱡᱚᱢ ᱠᱮᱫᱟ, ᱮᱠᱫᱚᱢ ᱵᱮᱯᱚᱠ ᱥᱤᱵᱤᱞ ᱠᱟᱱᱟ᱾ ᱫᱟᱠᱟ ᱧᱮᱞ ᱯᱮ ᱛᱤᱱᱟᱹᱜ ᱜᱟᱱᱤᱧ ᱦᱟᱛᱟᱣ ᱠᱟᱫᱟ, ᱯᱩᱨᱟᱹ ᱩᱱᱟᱹᱜ ᱫᱚᱧ ᱡᱚᱢ ᱫᱟ, ᱮᱱᱛᱮ ᱨᱮᱦᱚᱸ ᱡᱩᱫᱤ ᱵᱟᱹᱧ ᱢᱚᱴᱟᱜᱼᱟ, ᱟᱫᱚ ᱪᱮᱫ ᱤᱧ ᱞᱟᱹᱭᱟ? ᱛᱚ ᱪᱮᱫ ᱟᱫᱚ ᱡᱚᱢ ᱦᱩᱭ ᱠᱟᱱᱟ, ᱟᱫᱚ ᱱᱤᱛᱚᱜ ᱫᱚ ᱛᱷᱚᱲᱟ ᱵᱷᱟᱛ ᱜᱷᱩᱢ, ᱡᱟᱦᱟᱸ ᱫᱚᱠᱚ ᱢᱮᱛᱟᱜ ᱠᱟᱱ ᱵᱟᱝᱞᱟᱛᱮ ᱛᱤᱠᱤᱱ ᱡᱟᱹᱯᱤᱫ ᱞᱟᱹᱜᱤᱫ ᱠᱟᱹᱴᱤᱡ ᱫᱟᱠᱟ ᱠᱚ ᱡᱚᱢ ᱵᱟᱲᱟ ᱠᱟᱛᱮ᱾ ᱟᱨ ᱦᱩᱭᱩᱜ ᱠᱟᱱᱟ ᱤᱧᱟᱹᱜ ᱢᱤᱫᱴᱮᱱ ᱯᱨᱚᱵᱞᱮᱢ, ᱵᱟᱲᱟᱭ ᱯᱮ, ᱛᱤᱠᱤᱱᱤᱧ ᱡᱟᱹᱯᱤᱫ ᱞᱮᱠᱷᱟᱱ ᱟᱹᱭᱩᱵ ᱵᱟᱹᱧ ᱡᱟᱹᱯᱤᱫ ᱫᱟᱲᱮᱭᱟᱜᱼᱟ᱾ ᱟᱨ ᱦᱩᱭᱩᱜ ᱠᱟᱱᱟ ᱦᱚᱞᱟ ᱚᱱᱠᱟ ᱛᱤᱠᱤᱱᱤᱧ ᱡᱟᱹᱯᱤᱫ ᱠᱟᱫᱟ, ᱛᱟᱨᱯᱚᱨᱮ ᱟᱫᱚ ᱟᱹᱭᱩᱵ ᱵᱮᱲᱟ ᱫᱚ ᱮᱠᱫᱚᱢ ᱯᱩᱨᱟᱹ ᱡᱟᱹᱯᱤᱫ ᱵᱮᱸᱜᱮᱫ ᱜᱮ ᱢᱤᱱᱟᱹᱧᱟ, ᱵᱮᱸᱜᱮᱫ ᱜᱮ, ᱮᱠᱫᱚᱢ ᱡᱟᱹᱯᱤᱫ ᱜᱮ ᱵᱟᱝ ᱦᱤᱡᱩᱜ ᱠᱟᱱ ᱛᱤᱧᱟᱹ᱾ ᱯᱤᱥᱤ ᱦᱚᱸ ᱦᱟᱱᱟ ᱚᱲᱟᱜ ᱨᱮ ᱡᱚᱢ ᱠᱟᱛᱮ ᱜᱤᱛᱤᱡ ᱠᱟᱱᱟᱭ, ᱟᱹᱣᱨᱤ ᱡᱟᱹᱯᱤᱫᱟᱭ᱾ ᱟᱨ ᱤᱧ ᱫᱚ ᱱᱚᱰᱮ ᱫᱟᱫᱟ ᱛᱟᱹᱠᱤᱱᱟᱜ ᱚᱲᱟᱜ ᱨᱤᱧ ᱫᱚᱠᱷᱚᱞ ᱠᱟᱫᱟ ᱱᱤᱛᱚᱜ ᱫᱚ, ᱠᱟᱨᱚᱱ ᱫᱟᱫᱟ ᱦᱚᱸ ᱚᱯᱷᱤᱥᱮ ᱪᱟᱞᱟᱣ ᱠᱟᱱᱟ ᱦᱩᱭᱩᱜ ᱠᱟᱱᱟ, ᱟᱨ ᱵᱟᱹᱦᱩ ᱦᱚᱸ ᱠᱞᱟᱥ ᱪᱟᱞᱟᱣ ᱠᱟᱱᱟᱭ᱾ ᱛᱚ ᱤᱧᱟᱹᱜ ᱫᱚ ᱵᱷᱟᱜᱮ ᱜᱮ ᱦᱩᱭ ᱠᱟᱱ ᱛᱤᱧᱟᱹ᱾ ᱛᱚ ᱪᱚᱞᱚ ᱛᱟᱦᱚᱞᱮ, ᱫᱤᱫᱤ ᱫᱚ ᱛᱤᱨᱮ ᱪᱚ ᱦᱤᱡᱩᱜᱼᱟ ᱵᱟᱹᱧ ᱵᱟᱲᱟᱭᱟ ᱵᱟᱵᱟ, ᱡᱟᱹᱯᱤᱫ ᱦᱩᱭ ᱞᱮᱱ ᱜᱮ᱾ ᱳᱠᱮ, ᱛᱚ ᱜᱩᱰ ᱤᱵᱷᱤᱱᱤᱝ ᱥᱟᱱᱟᱢ ᱠᱚᱜᱮ, ᱥᱟᱹᱜᱩᱱ ᱥᱤᱸᱜᱟᱹᱲ᱾ ᱛᱚ ᱯᱤᱪᱷᱮ ᱥᱮᱫ ᱛᱟᱹᱞᱤᱧ ᱛᱷᱚᱲᱟ ᱞᱤᱧ ᱚᱰᱚᱠ ᱠᱟᱱᱟ ᱫᱤᱫᱤ ᱟᱹᱜᱩ᱾ ᱫᱤᱫᱤ ᱦᱤᱡᱩᱜ ᱠᱟᱱᱟᱭ, ᱥᱟᱸᱛᱨᱟᱜᱟᱪᱷᱤ ᱨᱮ ᱢᱮᱱᱟᱭᱟ, ᱢᱟᱱᱮ ᱢᱮᱱᱟᱭᱟ ᱫᱚ ᱵᱟᱝᱟ, ᱥᱚᱨᱤ, ᱱᱚᱣᱟ ᱫᱚ ᱵᱟᱝ ᱠᱟᱱᱟ, ᱮᱴᱟᱜ ᱦᱚᱲᱟᱜ ᱚᱲᱟᱜ ᱨᱮᱧ ᱛᱟᱦᱮᱱ ᱠᱟᱱᱟ᱾ ᱥᱟᱸᱛᱨᱟᱜᱟᱪᱷᱤ ᱢᱟᱱᱮ ᱦᱟᱸᱰᱮ ᱠᱷᱚᱱᱮ ᱦᱤᱡᱩᱜ ᱠᱟᱱᱟ ᱟᱨᱠᱤ, ᱦᱟᱣᱲᱟ ᱠᱷᱚᱱᱮ ᱦᱤᱡᱩᱜ ᱠᱟᱱᱟ᱾ ᱛᱚ ᱟᱫᱚ ᱥᱟᱸᱛᱨᱟᱜᱟᱪᱷᱤ ᱪᱟᱞᱟᱜ ᱢᱮᱛᱟᱜ ᱞᱤᱧᱟ, ᱚᱸᱰᱮ ᱜᱮᱞᱤᱧ ᱪᱟᱞᱟᱜ ᱞᱟᱹᱜᱤᱫ ᱞᱤᱧ᱾ ᱟᱨ ᱚᱰᱚᱠ ᱠᱟᱱᱟᱞᱤᱧ, ᱚᱱᱛᱮ ᱯᱤᱥᱤ ᱢᱮᱱᱟᱭᱟ᱾ ᱮᱠᱪᱩᱭᱮᱞᱤ ᱠᱟᱹᱴᱤᱡ ᱧᱩᱛ ᱜᱮᱭᱟ ᱛᱚ, ᱛᱷᱚᱲᱟ ᱯᱨᱚᱵᱞᱮᱢ ᱤᱧᱟᱹᱜ ᱫᱚ, ᱡᱟ ᱪᱮᱫ ᱤᱧ ᱞᱟᱹᱭᱟ, ᱯᱷᱳᱱ ᱛᱤᱧ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱦᱮᱡ ᱠᱟᱱᱟᱞᱤᱧ ᱱᱚᱰᱮ ᱥᱟᱸᱛᱨᱟᱜᱟᱪᱷᱤ ᱵᱟᱥ ᱥᱴᱮᱱᱰ, ᱵᱟᱥ ᱥᱴᱮᱥᱚᱱ ᱥᱩᱨ ᱨᱮ᱾ ᱟᱨ ᱜᱷᱚᱴᱚᱱᱟ ᱫᱚ ᱦᱩᱭᱩᱜ ᱠᱟᱱᱟ, ᱫᱤᱫᱤ ᱮᱠᱷᱚᱱᱳ ᱟᱹᱣᱨᱤ ᱦᱤᱡᱩᱜᱼᱟᱭ, ᱟᱨ ᱟᱹᱞᱤᱧ ᱟᱹᱰᱤ ᱢᱟᱲᱟᱝ ᱛᱮᱞᱤᱧ ᱦᱮᱡ ᱠᱟᱱᱟᱞᱤᱧ᱾ ᱪᱟᱜ ᱦᱩᱭᱩᱜ ᱠᱟᱱᱟ᱾ আমরা যেখানে বাস থেকে নামি। ᱚᱸᱰᱮ ᱪᱮᱫ ᱠᱚ ᱦᱟᱱᱮ ᱦᱟᱱᱛᱮ ᱨᱮ ᱪᱮᱫ ᱪᱚᱝ ᱢᱮᱱᱟᱜᱼᱟ, ᱵᱟᱹᱧ ᱩᱨᱩᱢ ᱫᱟᱲᱮᱭᱟᱜ ᱠᱟᱱᱟ᱾ ᱤᱧ ᱫᱚ ᱪᱮᱫ ᱦᱚᱸ ᱵᱟᱹᱧ ᱵᱟᱲᱟᱭᱟ ᱱᱚᱰᱮᱱᱟᱜ ᱫᱚ ᱵᱟᱵᱟ᱾ ᱟᱨ ᱱᱚᱰᱮ ᱡᱟ ᱵᱮᱯᱚᱠ ᱜᱟᱹᱰᱤ ᱪᱟᱞᱟᱜ ᱠᱟᱱᱟ ᱥᱮ, ᱡᱟ ᱵᱷᱤᱲ ᱮᱠᱫᱚᱢ᱾ ᱤᱧ ᱫᱚ ᱩᱱᱟᱹᱜ ᱵᱷᱤᱲ ᱨᱮᱫᱚ ᱵᱟᱹᱧ ᱛᱟᱲᱟᱢ ᱫᱟᱲᱮᱭᱟᱜᱼᱟ, ᱥᱟᱭᱠᱮᱞ ᱛᱮ ᱪᱟᱞᱟᱣ ᱦᱩᱭᱩᱜᱼᱟ, ᱫᱩᱨᱮᱨ ᱠᱟᱛᱷᱟ᱾ ᱯᱤᱥᱤ, ᱩᱱᱤ ᱫᱚ ᱢᱟᱨᱟᱝ ᱠᱟᱯ ᱨᱮ ᱪᱟᱭ ᱧᱩᱭᱮᱫ ᱛᱟᱹᱞᱤᱧᱟ᱾ ᱩᱱᱤ ᱫᱚ ᱪᱟ ᱞᱟᱵᱷᱟᱨ ᱠᱟᱱᱟᱭ᱾ ᱟᱨ ᱤᱧ ᱫᱚ ᱱᱚᱜᱼᱚᱭ ᱦᱚᱯᱚᱱ ᱠᱟᱯ ᱨᱮ᱾ ᱱᱚᱜᱼᱚᱭ ᱱᱚᱣᱟ ᱦᱩᱭᱩᱜ ᱠᱟᱱᱟ ᱥᱟᱸᱛᱨᱟᱜᱟᱪᱷᱤ ᱥᱴᱮᱥᱚᱱ, ᱱᱚᱛᱮ ᱱᱟᱣᱟ ᱠᱚ ᱵᱮᱱᱟᱣ ᱫᱟᱠᱚ᱾ ᱛᱚ ᱢᱟᱨᱮᱱᱟᱜ ᱦᱚᱸ ᱢᱮᱱᱟᱜᱼᱟ, ᱠᱤᱱᱛᱩ ᱱᱚᱰᱮ ᱫᱚ ᱟᱨᱚ ᱱᱟᱣᱟ ᱜᱟᱨ ᱛᱮᱠᱚ ᱵᱮᱱᱟᱣ ᱫᱟᱠᱚ᱾ ᱟᱨ ᱫᱤᱫᱤ ᱫᱚ ᱚᱠᱟ ᱥᱮᱫ ᱠᱷᱚᱱᱟᱜ ᱦᱤᱡᱩᱜ ᱠᱟᱱᱟ ᱠᱮ ᱡᱟᱱᱮ, ᱵᱟᱹᱞᱤᱧ ᱵᱟᱲᱟᱭᱟ᱾ ᱢᱮᱛᱟᱜ ᱞᱤᱧᱟᱭ, "ᱡᱟᱦᱟᱸ ᱨᱮ ᱢᱮᱱᱟᱜ ᱵᱤᱱᱟ ᱚᱸᱰᱮ ᱛᱟᱦᱮᱱ ᱵᱤᱱ᱾" ᱟᱢ ᱢᱮᱛᱟᱜ ᱢᱮᱭᱟ ᱡᱮ ᱚᱸᱰᱮ ᱢᱮᱱᱟᱜ ᱞᱤᱧᱟ᱾ ᱦᱮᱸ ᱛᱚ, ᱟᱫᱚ ᱚᱱᱟ ᱫᱚ ᱞᱟᱹᱭ ᱦᱩᱭᱩᱜᱼᱟ ᱥᱮ ᱡᱮ ᱚᱸᱰᱮ ᱢᱮᱱᱟᱜ, ᱱᱚᱰᱮ, ᱚᱸᱰᱮ ᱫᱚ᱾ ᱦᱮᱸ᱾ ᱟᱨ ᱱᱚᱣᱟ ᱦᱚᱸᱛᱚ ᱱᱚᱜᱼᱚᱭ ᱦᱮᱸᱥᱟᱜ ᱫᱟᱨᱮ᱾ ᱵᱟᱵᱤᱱ ᱧᱮᱞ ᱧᱟᱢ ᱮᱫᱟ? ᱦᱮᱸᱥᱟᱜ ᱫᱟᱨᱮ ᱫᱚ ᱵᱟᱝ, ᱟᱹᱞᱤᱧ ᱫᱚ ᱦᱟᱱᱟ ᱦᱮᱸᱥᱟᱜ ᱫᱟᱨᱮ ᱞᱤᱧ ᱛᱟᱦᱮᱸ ᱠᱟᱱᱟ᱾ ᱪᱮᱫ ᱦᱚᱸ ᱵᱟᱹᱧ ᱡᱚᱢ᱾ ᱦᱟᱱᱮ ᱦᱟᱸᱰᱮᱱᱟᱜ᱾ ᱪᱮᱫ? ᱚᱠᱚᱭ ᱨᱩᱛᱟᱹᱭ ᱵᱮᱱᱟ ᱵᱮᱜᱽ ᱛᱚᱯᱟᱜᱚᱜ ᱠᱟᱱ? ᱦᱳᱭ, ᱛᱚᱯᱟᱜ ᱠᱟᱱᱟ, ᱥᱟᱵ ᱠᱟᱫᱟ, ᱪᱮᱫ ᱮᱢ ᱢᱚᱱᱮᱭᱮᱫᱟ ᱟᱢ? ᱛᱚᱯᱟᱜ ᱠᱮᱫᱟᱢ ᱤᱧᱟᱹᱜ ᱵᱮᱜᱽ, ᱦᱮᱸ? ᱚᱱᱟ ᱫᱚ ᱟᱢᱟᱜ ᱫᱚ ᱵᱟᱝ ᱠᱟᱱᱟ᱾ ᱦᱮᱸ᱾ ᱮᱱᱟᱱ ᱠᱷᱚᱱᱟᱜ ᱞᱟᱹᱭᱫᱟ, "ᱦᱤᱡᱩᱜ ᱠᱟᱱᱟᱧ, ᱦᱤᱡᱩᱜ ᱠᱟᱱᱟᱧ", ᱱᱤᱛᱚᱜ ᱟᱹᱱᱤᱡ ᱦᱤᱡᱩᱜ ᱠᱟᱱᱟ, ᱮᱠᱫᱚᱢ ᱦᱚᱞᱟ ᱠᱷᱚᱱᱟᱜ ᱱᱤᱛᱚᱜ ᱟᱹᱱᱤᱡ ᱥᱮᱴᱮᱨᱚᱜ ᱠᱟᱱᱟ᱾ ᱪᱮᱫ ᱮᱢ ᱡᱚᱢ ᱦᱚᱪᱚ ᱞᱤᱧᱟ? ᱪᱮᱫ ᱦᱚᱸ ᱵᱟᱝ, ᱚᱲᱟᱜ ᱪᱚᱞᱚ᱾ ᱦᱚᱭ ᱡᱚᱢ ᱡᱚᱢ ᱛᱮᱵᱚᱱ ᱪᱟᱞᱟᱜᱼᱟ᱾ ᱱᱚᱰᱮ ᱱᱚᱝᱠᱟ ᱛᱮ ᱪᱟᱞᱟᱜ ᱪᱟᱞᱟᱜ ᱛᱮ ᱦᱚᱭ ᱡᱚᱢ ᱵᱮᱱ, ᱚᱱᱟ ᱢᱟᱴᱷ ᱴᱷᱮᱱ ᱜᱷᱟᱥ ᱡᱚᱢ ᱠᱟᱛᱮ ᱫᱟᱜ ᱧᱩᱭ ᱵᱮᱱ ᱚᱱᱟ ᱜᱟᱹᱰᱭᱟᱹ ᱨᱮ, ᱟᱨ ᱪᱚᱞᱚ ᱨᱩᱢ ᱚᱲᱟᱜ᱾ ᱪᱷᱤ, ᱪᱚᱞᱚ, ᱪᱚᱞᱚ᱾ ᱪᱚᱞᱚ ᱚᱸᱰᱮ ᱡᱚᱢ ᱞᱟᱹᱜᱤᱫ᱾ ᱛᱤᱱ ᱜᱷᱟᱹᱲᱤᱡ ᱞᱤᱧ ᱛᱟᱦᱮᱸ ᱠᱟᱱᱟ ᱞᱤᱧ, ᱵᱮᱥᱤ ᱞᱮ ᱤᱧ ᱫᱚ ᱵᱟᱭ ᱢᱤᱛᱟᱹᱧ ᱠᱟᱱᱟ᱾ ᱪᱚᱞᱚ, ᱡᱚᱢ ᱠᱷᱟᱱ ᱪᱚᱞᱚ᱾ ᱛᱚ ᱵᱟᱝ ᱪᱮᱫ? ᱪᱮᱫᱟᱜ? ᱮᱱᱟᱝ ᱨᱮᱜᱮ ᱞᱟᱝ ᱡᱚᱢ ᱦᱟᱛᱟᱣ ᱠᱮᱭᱟ᱾ ᱟᱢ ᱫᱚ ᱤᱧ ᱫᱚ ᱵᱟᱢ ᱞᱟᱹᱭ᱾ ᱵᱟᱝ, ᱟᱫᱚ ᱤᱧ ᱫᱚ ᱫᱤᱫᱤ ᱠᱩᱞᱤ ᱞᱮᱠᱷᱟ ᱠᱤᱫᱤᱧ᱾ ᱚᱱᱠᱟ ᱜᱮᱞᱟᱝ ᱫᱩᱲᱩᱵ ᱞᱮᱱᱟ, ᱡᱚᱢ ᱠᱮᱭᱟ᱾ ᱚᱱᱟ ᱫᱚ ᱤᱧᱟᱹᱜ ᱯᱮᱱ ᱥᱮ? ᱛᱷᱟᱯᱟ ᱢᱮᱭᱟ ᱞᱟᱝ, ᱱᱚᱣᱟ 250 ᱴᱟᱠᱟ ᱛᱤᱧ ᱦᱟᱛᱟᱣ ᱠᱟᱫᱟ ᱢᱮᱥᱳ ᱠᱷᱚᱱ᱾ ᱤᱧ 150 ᱴᱟᱠᱟ ᱛᱤᱧ ᱦᱟᱛᱟᱣ ᱠᱟᱫᱟ᱾ ᱪᱚ, ᱪᱚᱞᱚ, ᱪᱚᱞᱚ, ᱛᱟᱲᱟᱛᱟᱲᱤ ᱪᱚ᱾ ᱱᱚᱸᱰᱮ ᱫᱚ ᱪᱟ, ᱥᱚᱨᱤ, ᱱᱚᱸᱰᱮ ᱫᱚ ᱪᱟ ᱦᱩᱭᱩᱜ ᱠᱟᱱᱟ, ᱨᱚ ᱪᱟ᱾ ᱟᱨ ᱦᱩᱭᱩᱜ ᱠᱟᱱᱟ, ᱦᱮᱡ ᱥᱮᱴᱮᱨ ᱠᱟᱱᱟᱞᱮ, ᱦᱮᱡ ᱥᱮᱴᱮᱨ ᱠᱟᱛᱮ ᱠᱟᱛᱷᱟ ᱞᱮ ᱡᱚᱢ ᱫᱟᱞᱮ, ᱛᱟᱨᱯᱚᱨᱮ ᱠᱟᱴᱞᱮᱴ ᱟᱹᱜᱩ ᱦᱩᱭ ᱠᱟᱱᱟ, ᱚᱱᱟᱜᱮ ᱚᱱᱛᱮ ᱫᱚᱠᱚ ᱡᱚᱢ ᱮᱫᱟ᱾ ᱦᱮᱸ, ᱯᱨᱚᱛᱷᱚᱢ ᱡᱮᱴᱟ᱾